ᱡᱤᱣᱤ ᱪᱟᱞᱟᱣ ᱞᱮᱱᱠᱷᱟᱱ ᱢᱟᱹᱱᱢᱤ ᱢᱤᱫ ᱫᱷᱟᱣ ᱮ ᱜᱩᱡᱩᱜᱼᱟ, ᱢᱮᱱᱠᱷᱟᱱ ᱡᱤᱭᱚᱱ ᱨᱮ ᱢᱟᱹᱱᱢᱤ ᱫᱚ ᱵᱟᱨ ᱵᱟᱨᱮ ᱜᱩᱡᱩᱜᱼᱟ᱾ ᱱᱤᱡᱮᱨ ᱦᱚᱲ ᱜᱮᱠᱚ ᱩᱫᱩᱜ ᱟᱹᱫᱤᱧᱟ ᱡᱮ ᱱᱤᱡᱮᱨ ᱦᱚᱲ ᱜᱮ ᱵᱟᱹᱱᱩᱜ ᱟᱱ ᱠᱚᱣᱟ᱾ ᱡᱟᱦᱟᱸᱭ ᱤᱧ ᱡᱤᱣᱤ ᱠᱷᱚᱱ ᱦᱚᱸ ᱡᱟᱹᱥᱛᱤᱧ ᱥᱤᱵᱤᱞᱟᱭ ᱛᱟᱦᱮᱸᱫ, ᱩᱱᱤᱜᱮ ᱤᱧ ᱦᱮᱣᱮᱨ ᱠᱮᱫᱮᱭᱟ᱾ ᱢᱤᱢᱤᱫ ᱫᱷᱟᱣ ᱢᱚᱱᱮ ᱦᱩᱭ ᱜᱚᱫᱚᱜᱼᱟ, ᱢᱟᱹᱱᱢᱤ ᱡᱤᱭᱚᱱ ᱨᱮᱜᱮ ᱪᱮᱫᱟᱜ ᱱᱚᱝᱠᱟ ᱫᱚ ᱦᱩᱭᱩᱜᱼᱟ? ᱟᱨᱦᱚᱸᱧ ᱩᱭᱦᱟᱹᱨ ᱜᱚᱫᱟ, ᱢᱟᱹᱱᱢᱤ ᱡᱤᱭᱚᱱ ᱨᱮ ᱱᱚᱝᱠᱟ ᱡᱩᱫᱤ ᱵᱟᱝ ᱦᱩᱭᱩᱜᱼᱟ, ᱮᱱᱠᱷᱟᱱ ᱢᱟᱹᱱᱢᱤ ᱡᱤᱭᱚᱱ ᱫᱚ ᱪᱤᱠᱟᱹᱛᱮ ᱦᱩᱭ ᱞᱮᱱᱟ? ᱟᱛᱷᱟᱱ ᱢᱟᱹᱱᱢᱤ ᱢᱤᱫ ᱩᱰᱟᱹᱝ ᱡᱚᱢᱟᱜ ᱞᱟᱹᱜᱤᱫ ᱠᱚ ᱦᱚᱢᱚᱨᱮᱫ ᱠᱟᱱᱟ, ᱟᱨ ᱟᱛᱷᱟᱱ ᱢᱟᱹᱱᱢᱤ ᱫᱚ ᱡᱚᱢ ᱧᱩ ᱵᱟᱹᱜᱤ ᱠᱟᱛᱮ ᱢᱤᱫ ᱩᱰᱟᱹᱝ ᱫᱩᱞᱟᱹᱲ ᱧᱟᱢ ᱞᱟᱹᱜᱤᱫ ᱟᱠᱚᱣᱟᱜ ᱥᱟᱨᱟ ᱡᱤᱭᱚᱱ ᱠᱚ ᱵᱚᱦᱮᱞ ᱜᱤᱰᱤ ᱠᱟᱜ ᱠᱟᱱᱟ ᱚᱜᱚᱢ ᱫᱚᱨᱭᱟ ᱫᱟᱜ ᱨᱮ᱾ ᱟᱭᱳᱧ ᱠᱩᱞᱤᱭᱮ ᱠᱟᱱᱟ, "ᱟᱹᱵᱤᱱ ᱜᱮ ᱱᱚᱣᱟ ᱫᱷᱩᱲᱤ ᱫᱷᱟᱹᱨᱛᱤ ᱨᱮᱵᱤᱱ ᱟᱹᱜᱩ ᱞᱤᱫᱤᱧᱟ, ᱤᱧ ᱟᱛᱮᱫ ᱟᱹᱵᱤᱱᱟᱜ ᱛᱤᱱᱟᱹᱜ ᱠᱩᱠᱢᱩ ᱛᱟᱦᱮᱸ ᱠᱟᱱ ᱛᱟᱹᱵᱤᱱᱟ, ᱛᱮᱦᱮᱧ ᱟᱹᱵᱤᱱᱟᱜ ᱠᱩᱠᱢᱩ ᱯᱩᱨᱟᱹᱣ ᱟᱠᱟᱱ ᱛᱟᱹᱵᱤᱱᱟ?" ᱟᱭᱳᱭ ᱢᱤᱛᱟᱹᱧ ᱠᱟᱱᱟ, "ᱧᱮᱞ ᱢᱮ ᱵᱮᱴᱟ, ᱱᱚᱣᱟ ᱫᱩᱱᱤᱭᱟᱹ ᱨᱮᱱ ᱢᱟᱹᱱᱢᱤ ᱥᱟᱠᱥᱮᱥ ᱨᱮᱱᱟᱜ ᱩᱢᱩᱞ ᱛᱟᱭᱱᱚᱢ ᱨᱮᱠᱚ ᱫᱟᱹᱲ ᱟᱠᱟᱫᱟ, ᱢᱮᱱᱠᱷᱟᱱ ᱥᱟᱠᱥᱮᱥ ᱫᱚ ᱱᱤᱛ ᱦᱚᱸ ᱵᱟᱝ ᱜᱮᱠᱚ ᱡᱚᱴᱮᱫ ᱫᱟᱲᱮᱭᱟᱫᱮᱭᱟ᱾ ᱪᱮᱫᱟᱜ ᱥᱮ ᱥᱟᱠᱥᱮᱥ ᱫᱚ ᱟᱢ ᱴᱷᱮᱱ ᱜᱮ ᱢᱮᱱᱟᱭᱟ, ᱟᱢᱟᱜ ᱠᱚᱨᱚᱢ ᱥᱟᱶ ᱛᱮᱜᱮ ᱡᱚᱯᱲᱟᱣ ᱠᱟᱛᱮ ᱢᱮᱱᱟᱭᱟ᱾ ᱟᱢ ᱩᱱᱤ ᱩᱨᱩᱢ ᱛᱮ ᱞᱟᱹᱠᱛᱤᱭᱟᱢᱟ, ᱟᱵᱚ ᱪᱤᱱᱦᱟᱹᱯ ᱛᱮ ᱯᱟᱲᱟᱣ ᱟᱵᱚᱱᱟ, ᱟᱨ ᱚᱱᱟ ᱞᱟᱹᱜᱤᱫ ᱛᱮ ᱞᱟᱹᱠᱛᱤᱜᱼᱟ ᱥᱤᱠᱷᱱᱟᱹᱛ᱾ ᱪᱮᱫᱟᱜ ᱥᱮ ᱥᱤᱠᱷᱱᱟᱹᱛ ᱜᱮ ᱢᱟᱹᱱᱢᱤᱭᱟᱜ ᱥᱩᱞᱩᱠ ᱮ ᱵᱚᱨᱠᱮᱛᱟ᱾ ᱱᱟᱯᱟᱭ ᱰᱟᱦᱟᱨ ᱩᱫᱩᱜ ᱞᱟᱹᱜᱤᱫ ᱛᱮᱫᱚ ᱦᱟᱡᱟᱨ ᱦᱚᱲᱮᱢ ᱧᱟᱢᱮᱭᱟ, ᱢᱮᱱᱠᱷᱟᱱ ᱚᱱᱟ ᱰᱟᱦᱟᱨ ᱛᱮᱫᱚ ᱮᱠᱞᱟ ᱜᱮ ᱛᱟᱲᱟᱢ ᱦᱩᱭ ᱟᱢᱟ, ᱚᱠᱚᱭ ᱜᱮ ᱵᱟᱝ ᱠᱚ ᱜᱚᱲᱚ ᱟᱢᱟ᱾ ᱤᱠᱷᱟᱹᱱ ᱢᱟᱹᱱᱢᱤ ᱜᱟᱫᱮᱞ ᱨᱮ ᱢᱟᱹᱱᱢᱤ ᱠᱚ ᱦᱮᱡ ᱞᱮᱱᱠᱷᱟᱱ ᱥᱟᱱᱟᱢᱟᱜ ᱠᱚ ᱦᱤᱲᱤᱧ ᱪᱟᱵᱟᱭᱟ᱾ ᱟᱠᱚᱣᱟᱜ ᱠᱩᱠᱢᱩ ᱮᱴᱟᱜ ᱦᱚᱲ ᱴᱷᱮᱱ ᱠᱚ ᱪᱟᱞᱟ, ᱟᱠᱚᱣᱟᱜ ᱠᱩᱠᱢᱩ ᱫᱚ ᱟᱫᱚ ᱠᱩᱠᱢᱩ ᱨᱮᱜᱮ ᱛᱟᱦᱮᱱᱟ᱾ ᱢᱟᱹᱱᱢᱤ ᱱᱤᱡᱮᱨ ᱦᱚᱲ ᱩᱨᱩᱢ ᱛᱮᱠᱚ ᱜᱟᱹᱞᱛᱤᱭᱟ, ᱱᱤᱡᱮᱨ ᱦᱚᱲ ᱱᱤᱡᱮᱨ ᱴᱷᱟᱹᱣᱠᱟᱹ ᱛᱮᱠᱚ ᱮᱛᱚᱢᱟ᱾ ᱵᱚᱭᱦᱟ, ᱢᱟᱹᱱᱢᱤ ᱡᱤᱭᱚᱱ ᱫᱚ ᱵᱟᱝ ᱦᱩᱰᱤᱧᱟ, ᱢᱮᱱᱠᱷᱟᱱ ᱢᱟᱹᱱᱢᱤ ᱜᱮ ᱵᱤᱞᱚᱢ ᱛᱮ ᱡᱤᱭᱚᱱ ᱠᱚ ᱮᱛᱚᱦᱚᱵᱟ᱾ ᱢᱟᱹᱱᱢᱤ ᱡᱚᱠᱷᱚᱱ ᱥᱟᱱᱟᱢᱟᱜ ᱛᱮᱭ ᱯᱩᱨᱚᱱᱚᱜᱼᱟ, ᱟᱭᱟᱜ ᱟᱜᱟᱢᱮ ᱦᱤᱲᱤᱧᱟ, ᱟᱨ ᱢᱟᱹᱱᱢᱤ ᱡᱚᱠᱷᱚᱱ ᱫᱩᱠ ᱫᱚᱨᱭᱟ ᱨᱮᱭ ᱡᱚᱵᱮᱜᱼᱟ, ᱟᱭᱟᱜ ᱱᱟᱜᱟᱢᱮ ᱦᱤᱲᱤᱧᱟ᱾ ᱩᱱ ᱫᱚ ᱱᱟᱥᱮᱱᱟᱜ ᱱᱟᱯᱟᱭ ᱞᱟᱹᱜᱤᱫ ᱛᱮ ᱡᱟᱦᱟᱸ ᱛᱤᱱᱟᱹᱜ ᱢᱟᱨᱟᱝ ᱠᱟᱹᱢᱤ ᱜᱮᱭ ᱠᱟᱹᱢᱤ ᱜᱚᱫ ᱠᱟᱜᱼᱟ᱾ ᱵᱚᱭᱦᱟ, ᱟᱢ ᱴᱷᱮᱱ ᱫᱤᱥᱟᱹ ᱪᱮᱫ ᱞᱮᱠᱟ ᱟᱹᱰᱤ ᱜᱮ ᱡᱟᱹᱨᱩᱲᱟ, ᱚᱱᱠᱟ ᱜᱮ ᱦᱤᱲᱤᱧ ᱦᱚᱸ ᱟᱹᱰᱤ ᱜᱮ ᱞᱟᱹᱠᱛᱤᱭᱟᱱ ᱠᱟᱱᱟ᱾ ᱢᱟᱹᱱᱢᱤ ᱴᱷᱮᱱ ᱦᱤᱲᱤᱧ ᱢᱮᱱᱟᱜ ᱟᱱ ᱛᱮᱜᱮ ᱱᱤᱛ ᱦᱚᱸ ᱢᱟᱹᱱᱢᱤ ᱵᱟᱧᱪᱟᱣ ᱠᱟᱛᱮ ᱢᱮᱱᱟᱜ ᱵᱚᱱᱟ, ᱟᱨ ᱵᱟᱝᱠᱷᱟᱱ ᱛᱤᱥ ᱨᱮᱪᱚ ᱦᱩᱱᱟᱹᱝ ᱢᱚᱦᱚᱨ ᱢᱮᱴᱟᱣ ᱠᱚᱜ ᱛᱟᱵᱚᱱᱟ᱾ ᱢᱟᱹᱱᱢᱤ ᱟᱨ ᱫᱟᱹᱱᱢᱤ ᱨᱮᱱ ᱯᱷᱟᱨᱟᱠ ᱫᱚ ᱠᱚᱨᱚᱢ ᱨᱮᱜᱮ ᱵᱚᱭᱦᱟ, ᱧᱮᱞ ᱛᱮᱢᱟ ᱢᱤᱫ ᱞᱮᱠᱟ ᱜᱮᱠᱤᱱ ᱧᱮᱞᱚᱜᱼᱟ᱾ ᱚᱠᱚᱭ ᱪᱚ ᱟᱹᱰᱤ ᱦᱮᱣᱮᱨ ᱥᱟᱹᱨᱤ ᱠᱟᱛᱷᱟ ᱜᱮᱭ ᱢᱮᱱ ᱞᱮᱫᱟ, ᱟᱢ ᱱᱟᱯᱟᱭᱮᱢ ᱛᱟᱦᱮᱸ ᱞᱟᱹᱜᱤᱫᱚᱜ ᱠᱟᱱ ᱠᱷᱟᱱ ᱡᱤᱭᱚᱱ ᱛᱟᱲᱟᱢ ᱰᱟᱦᱟᱨ ᱨᱮ ᱦᱤᱲᱤᱧ ᱠᱟᱭ ᱢᱮ ᱩᱱᱤ, ᱡᱟᱦᱟᱸᱭ ᱟᱢᱮ ᱦᱤᱲᱤᱧ ᱟᱠᱟᱫ ᱢᱮᱭᱟ᱾ ᱵᱮᱲᱟ ᱦᱟᱹᱥᱩᱨᱚᱜ ᱥᱟᱶᱛᱮ ᱧᱩᱛᱟᱹᱛ ᱥᱮᱴᱮᱨᱚᱜᱼᱟ, ᱢᱮᱱᱠᱷᱟᱱ ᱢᱤᱫ ᱜᱷᱟᱹᱲᱤᱡ ᱛᱟᱭᱱᱚᱢ ᱟᱨᱦᱚᱸ ᱟᱜᱟ ᱢᱟᱨᱥᱟᱞᱚᱜᱼᱟ᱾ ᱡᱤᱭᱚᱱ ᱨᱮ ᱚᱠᱟᱴᱟᱜ ᱦᱚᱸ ᱯᱟᱨᱢᱟᱱᱮᱱᱴ ᱫᱚ ᱵᱟᱝ ᱠᱟᱱᱟ ᱵᱚᱭᱦᱟ᱾ ᱡᱟᱱᱟᱢ ᱟᱠᱟᱱ ᱠᱷᱟᱱ ᱜᱩᱡᱩᱜ ᱫᱚ ᱦᱩᱭᱩᱜ ᱜᱮᱭᱟ᱾ ᱟᱢ ᱴᱷᱮᱱ ᱡᱟᱦᱟᱸ ᱛᱤᱱᱟᱹᱜ ᱜᱮ ᱵᱟᱝ ᱵᱟᱹᱲᱤᱡ ᱯᱚᱨᱤᱥᱛᱷᱤᱛᱤ ᱦᱮᱡ ᱮᱱ, ᱥᱟᱨᱟ ᱜᱷᱟᱹᱲᱤᱡ ᱫᱚ ᱟᱢ ᱴᱷᱮᱱ ᱵᱟᱝ ᱛᱟᱦᱮᱱ ᱜᱮᱭᱟ᱾ ᱢᱚᱱᱮᱧ ᱢᱮᱱᱟ, ᱱᱚᱣᱟ ᱫᱷᱟᱹᱨᱛᱤ ᱨᱮᱜᱮ ᱵᱟᱹᱧ ᱛᱟᱦᱮᱱᱟ᱾ ᱜᱷᱟᱹᱲᱤᱠ ᱛᱟᱭᱱᱚᱢᱤᱧ ᱩᱭᱦᱟᱹᱨᱟ, ᱫᱷᱟᱹᱨᱛᱤ ᱨᱮ ᱛᱟᱦᱮᱱ ᱞᱟᱹᱜᱤᱫ ᱤᱧ ᱡᱟᱱᱟᱢ ᱟᱠᱟᱱᱟ᱾ ᱟᱹᱰᱤ ᱟᱭᱢᱟ ᱥᱮᱪᱮᱫ ᱛᱮ ᱵᱟᱹᱠᱤ ᱢᱤᱱᱟᱹᱧ ᱜᱮᱭᱟ᱾ ᱟᱢ ᱴᱷᱮᱱ ᱫᱚ ᱨᱟᱹᱜᱤ ᱟᱹᱲᱤᱥ ᱫᱚ ᱵᱟᱹᱱᱩᱜ ᱛᱤᱧᱟᱹ ᱵᱚᱭᱦᱟ᱾ ᱟᱢᱤᱧ ᱫᱩᱞᱟᱹᱲᱟᱢ ᱛᱮ ᱟᱢᱟᱜ ᱠᱟᱛᱷᱟᱧ ᱢᱮᱱᱟ᱾ ᱤᱧᱟᱹᱜ ᱩᱭᱦᱟᱹᱨ ᱨᱮ ᱢᱮᱱᱟᱢ ᱛᱮ ᱟᱢᱤᱧ ᱩᱭᱦᱟᱹᱨ ᱢᱮᱭᱟ᱾ ᱟᱢᱜᱮ ᱟᱢᱤᱡ ᱛᱟᱭᱱᱚᱢ ᱫᱟᱨᱟᱢ, ᱟᱢᱜᱮ ᱟᱢᱤᱡ ᱦᱩᱫᱤᱥ᱾ ᱥᱩᱠ ᱫᱩᱠ ᱫᱚ ᱛᱟᱦᱮᱱ ᱜᱮᱭᱟ, ᱦᱤᱨᱫᱟᱹᱭ ᱟᱞᱚᱢ ᱠᱟᱹᱦᱤᱥ᱾ ᱟᱞᱚᱢ ᱵᱤᱞᱚᱢ ᱟᱢᱟᱜ ᱠᱚᱨᱚᱢ, ᱟᱢᱜᱮ ᱟᱢᱟᱜ ᱫᱷᱚᱨᱚᱢ᱾ ᱟᱢ ᱞᱟᱹᱜᱤᱫ ᱛᱮ ᱟᱢᱜᱮ ᱢᱩᱪᱟᱹᱫ, ᱟᱢᱜᱮ ᱢᱟᱱᱟ ᱵᱟᱨᱚᱱ᱾ ᱟᱢ ᱟᱢᱛᱮ ᱟᱢᱟᱜ ᱛᱤ ᱫᱚ ᱟᱞᱚᱢ ᱛᱚᱞ ᱨᱟᱦᱟᱣ᱾ ᱫᱟᱲᱮ ᱠᱷᱚᱱ ᱦᱚᱸᱭ ᱫᱟᱲᱮᱭᱟᱱᱟ, ᱥᱟᱦᱟᱣ ᱫᱟᱲᱮᱛᱮ ᱥᱟᱦᱟᱣ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾